ᱥᱟᱶᱛᱮ ᱱᱚᱰᱮ ᱦᱤᱞᱤ ᱢᱮᱱᱟᱭᱟ, ᱦᱤᱞᱤ ᱦᱟᱹᱨᱤᱭᱟᱹᱴ ᱥᱮ ᱡᱚᱦᱟᱨ ᱜᱮ᱾ ᱦᱟᱭ, ᱡᱚᱦᱟᱨ ᱜᱮ ᱥᱟᱱᱟᱢ ᱠᱚ᱾ ᱦᱳᱭ, ᱱᱩᱭ ᱟᱹᱰᱤ ᱫᱤᱱ ᱯᱚᱨᱮ ᱯᱮ ᱧᱮᱞᱮ ᱠᱟᱱᱟ᱾ ᱟᱨ ᱱᱩᱭ ᱟᱨ ᱢᱤᱫᱴᱟᱝ ᱡᱚᱴᱟᱣ ᱛᱟᱭ, ᱥᱟᱢᱤ᱾ Hello, this is Shami. You say ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱨ ᱱᱚᱰᱮ ᱦᱟᱱᱥ ᱢᱮᱱᱟᱭᱟ᱾ ᱦᱮᱸ, ᱡᱚᱦᱟᱨ ᱜᱮ ᱥᱟᱱᱟᱢ ᱠᱚ᱾ ᱱᱩᱭ ᱫᱚ ᱥᱩᱰᱩ ᱵᱷᱟᱭ ᱛᱤᱧ᱾ ᱥᱩᱰᱩ, ᱥᱩᱰᱩ ᱵᱷᱟᱭ᱾ ᱥᱩᱰᱩ means what? ᱛᱚ ᱱᱚᱰᱮ ᱡᱤᱞ ᱞᱟᱫ ᱵᱟᱠᱷᱨᱟ ᱨᱮᱰᱤ ᱟᱠᱟᱱᱟ, ᱱᱚᱰᱮ ᱠᱟᱭᱨᱟ ᱥᱟᱠᱟᱢ ᱢᱮᱱᱟᱜᱼᱟ᱾ ᱟᱨ ᱱᱚᱣᱟ ᱫᱚ ᱩᱛᱩ ᱡᱤᱞ ᱨᱟᱯᱟᱜ ᱢᱮᱱᱟᱜᱼᱟ, ᱡᱤᱞ ᱞᱟᱫ᱾ ᱟᱨ ᱱᱩᱠᱩ ᱱᱟᱦᱟᱜ ᱠᱚ ᱱᱤᱛᱚᱝ ᱠᱚ ᱡᱚᱢ ᱠᱟᱛᱮ ᱠᱚ ᱴᱨᱟᱭᱟ ᱪᱮᱫ ᱞᱮᱠᱟ ᱵᱩᱡᱷᱟᱹᱜ ᱠᱟᱱᱟ᱾ ᱤᱧ ᱛᱮᱦᱮᱧ ᱟᱹᱰᱤ ᱜᱟᱱ ᱠᱩᱥᱤ ᱨᱮ ᱢᱤᱱᱟᱹᱧᱟ᱾ ᱪᱮᱫᱟᱜ? ᱚᱱᱟ ᱫᱚ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ, ᱴᱷᱤᱠᱟᱹ ᱧᱟᱢᱟ ᱯᱮ᱾ ᱛᱚ ᱤᱧ ᱢᱟ ᱠᱩᱥᱤ ᱨᱮ ᱢᱤᱱᱟᱹᱧᱟ, ᱱᱤᱛᱚᱝ ᱫᱚ ᱟᱯᱮ ᱠᱩᱥᱤ ᱦᱚᱪᱚ ᱯᱟᱲᱮ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱥᱳ ᱴᱮᱝᱜᱮ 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 ᱨᱮ ᱴᱮᱝᱜᱮ᱾ ᱛᱚ ᱟᱹᱰᱤ ᱟᱹᱰᱤ ᱥᱟᱨᱦᱟᱣ᱾ ᱴᱮᱝᱜᱮ ᱴᱮᱝᱜᱮ ᱵᱷᱤᱰᱤᱭᱳ ᱟᱹᱰᱤ ᱜᱟᱱ ᱫᱩᱞᱟᱹᱲ ᱯᱮ ᱮᱢ ᱟᱠᱟᱫᱼᱟ ᱟᱨ ᱟᱹᱰᱤ ᱥᱟᱯᱳᱨᱴ ᱯᱮ ᱮᱢ ᱟᱠᱟᱫᱼᱟ ᱚᱱᱟ ᱵᱟᱠᱷᱨᱟ ᱛᱮ᱾ ᱟᱨ ᱟᱹᱰᱤ ᱠᱩᱥᱤᱧ ᱵᱩᱡᱷᱟᱹᱣᱮᱫᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱛᱚ ᱚᱱᱟ ᱠᱷᱟᱹᱛᱤᱨ ᱛᱮᱦᱮᱧ ᱟᱨ ᱫᱩᱥᱨᱟᱹ ᱤᱧᱤᱧ ᱥᱮᱱᱚᱜ ᱠᱟᱱᱟ, ᱪᱮᱫ ᱠᱚ ᱢᱮᱛᱟᱜᱼᱟ, ᱢᱤᱫᱴᱟᱝ ᱯᱞᱮᱥ ᱢᱮᱱᱟᱜᱼᱟ ᱱᱚᱰᱮ, ᱞᱟᱥᱴ ᱴᱟᱭᱤᱢ ᱤᱧ ᱤᱫᱤ ᱞᱮᱫ ᱯᱮᱭᱟ ᱞᱮᱠ ᱵᱷᱤᱠᱴᱳᱨᱤᱭᱟ ᱛᱟᱞᱟᱨᱮ ᱢᱤᱫᱴᱟᱝ, ᱪᱮᱫ ᱠᱚ ᱢᱮᱛᱟᱜᱼᱟ, ᱟᱭᱞᱮᱱᱰ ᱢᱮᱱᱟᱜᱼᱟ, ᱵᱩᱥᱤ ᱟᱭᱞᱮᱱᱰ, ᱚᱸᱰᱮ ᱵᱚᱱ ᱥᱮᱱᱚᱜ ᱠᱟᱱᱟ ᱱᱟᱦᱟᱜ᱾ ᱛᱚ ᱤᱧ ᱥᱟᱶᱛᱮ ᱱᱚᱰᱮ ᱦᱤᱞᱤ ᱢᱮᱱᱟᱭᱟ, ᱦᱤᱞᱤ ᱦᱟᱹᱨᱤᱭᱟᱹᱴ ᱥᱮ ᱡᱚᱦᱟᱨ ᱜᱮ᱾ ᱦᱟᱭ, ᱡᱚᱦᱟᱨ ᱜᱮ ᱥᱟᱱᱟᱢ ᱠᱚ᱾ ᱦᱳᱭ, ᱱᱩᱭ ᱟᱹᱰᱤ ᱫᱤᱱ ᱯᱚᱨᱮ ᱯᱮ ᱧᱮᱞᱮ ᱠᱟᱱᱟ᱾ ᱟᱨ ᱱᱩᱭ ᱟᱨ ᱢᱤᱫᱴᱟᱝ ᱡᱚᱴᱟᱣ ᱛᱟᱭ, ᱥᱟᱢᱤ᱾ Hello, this is Shami. You say ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱨ ᱱᱚᱰᱮ ᱦᱟᱱᱥ ᱢᱮᱱᱟᱭᱟ᱾ ᱦᱮᱸ, ᱡᱚᱦᱟᱨ ᱜᱮ ᱥᱟᱱᱟᱢ ᱠᱚ᱾ ᱱᱩᱭ ᱫᱚ ᱥᱩᱰᱩ ᱵᱷᱟᱭ ᱛᱤᱧ᱾ ᱥᱩᱰᱩ, ᱥᱩᱰᱩ ᱵᱷᱟᱭ᱾ ᱥᱩᱰᱩ means what? ᱟᱨ ᱢᱤᱫᱴᱟᱝ ᱱᱚᱛᱮ ᱨᱮ ᱡᱚᱴᱟᱣ ᱢᱮᱱᱟᱭᱟ᱾ ᱛᱚ ᱟᱹᱰᱤ, ᱦᱮᱸ, ᱡᱚᱦᱟᱨ ᱜᱮ᱾ ᱭᱮᱥ᱾ ᱛᱚ ᱱᱚᱛᱮ ᱨᱮ ᱟᱹᱰᱤ ᱵᱮᱰ ᱨᱳᱰ ᱢᱮᱱᱟᱜᱼᱟ, ᱱᱚᱛᱮ ᱯᱮ ᱧᱮᱞ ᱫᱟᱲᱮᱭᱟᱜ ᱠᱟᱱᱟ᱾ ᱟᱨ ᱠᱤᱪᱷᱩ ᱜᱟᱱ ᱦᱚᱲ ᱚᱸᱰᱮ ᱠᱷᱚᱱ ᱫᱟᱜ ᱠᱚ ᱤᱫᱤᱭᱮᱫᱼᱟ, ᱫᱟᱜ ᱠᱟᱞᱮᱠᱴ ᱠᱟᱛᱮ᱾ ᱛᱚ ᱱᱚᱰᱮ ᱠᱟᱹᱴᱤᱡ ᱰᱨᱳᱱ ᱤᱧ ᱯᱷᱞᱟᱭ ᱞᱟᱹᱜᱤᱫ, ᱛᱟᱨᱯᱚᱨᱮ ᱟᱵᱚ ᱞᱮᱠ ᱴᱷᱮᱱ ᱵᱚᱱ ᱥᱮᱴᱮᱨᱚᱜᱼᱟ᱾ ᱞᱟᱥᱴ ᱴᱟᱭᱤᱢ ᱰᱨᱳᱱ ᱵᱟᱭ ᱛᱟᱦᱮᱸ ᱞᱮᱱᱟ, ᱵᱟᱴ ᱱᱤᱭᱟᱹ ᱫᱷᱟᱣ ᱫᱚ ᱰᱨᱳᱱ ᱤᱧ ᱚᱴᱟᱝᱟ ᱱᱟᱦᱟᱜ, ᱚᱱᱟ ᱡᱟᱦᱟᱸ ᱞᱮᱠ ᱢᱮᱱᱟᱜᱼᱟ, ᱞᱮᱠ ᱵᱷᱤᱠᱴᱳᱨᱤᱭᱟ ᱪᱚᱴ ᱨᱮ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ, ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ ᱱᱟᱦᱟᱜ, ᱮᱱᱰ ᱫᱷᱟᱹᱵᱤᱡ ᱧᱮᱞ ᱯᱮ᱾ ᱥᱮᱱᱚᱜ ᱠᱟᱱᱟᱞᱮ 2 ᱫᱤᱱ ᱱᱟᱦᱟᱜ ᱚᱸᱰᱮ ᱞᱮ ᱛᱟᱦᱮᱱᱟ, ᱢᱤᱫ ᱫᱤᱱ ᱭᱟ 2 ᱫᱤᱱ᱾ ᱛᱚ ᱫᱮᱞᱟ ᱵᱚᱱ᱾ ᱱᱚᱝᱠᱟᱱ ᱡᱟᱭᱜᱟ ᱨᱮ ᱱᱤᱛᱚᱝ ᱞᱮ ᱥᱮᱴᱮᱨ ᱟᱠᱟᱱᱟ, ᱢᱟᱲᱟᱝ ᱥᱮᱫ ᱦᱚᱨ ᱵᱟᱹᱱᱩᱜ ᱟᱹᱱᱤᱡ᱾ ᱛᱚ ᱦᱚᱨ ᱵᱟᱹᱱᱩᱜ ᱟᱹᱱᱤᱡ, ᱛᱚ ᱪᱮᱫ ᱞᱮᱠᱟ ᱨᱮᱞᱮ ᱥᱮᱱᱚᱜᱼᱟ ᱟᱯᱮ ᱯᱮ ᱩᱭᱦᱟᱹᱨᱟ? ᱛᱚ ᱱᱤᱛᱚᱝ ᱫᱚ ᱟᱞᱮ ᱰᱚᱸᱜᱟ ᱛᱮᱞᱮ ᱥᱮᱱᱚᱜᱼᱟ, ᱫᱟᱜ ᱦᱚᱨ ᱛᱮ᱾ ᱛᱚ ᱱᱚᱛᱮ ᱨᱮ ᱱᱟᱦᱟᱜ ᱰᱚᱸᱜᱟ ᱢᱮᱱᱟᱜᱼᱟ, ᱚᱱᱟ ᱨᱮᱞᱮ ᱫᱩᱲᱩᱵᱼᱟ ᱟᱨ ᱞᱮ ᱯᱟᱨᱚᱢ ᱠᱟᱛᱮ ᱞᱮ ᱥᱮᱱᱚᱜᱼᱟ᱾ ᱟᱨ ᱡᱟᱦᱟᱸ ᱛᱤᱱᱟᱹᱜ ᱦᱚᱲ ᱦᱟᱱᱟ ᱯᱟᱥᱴᱟ ᱟᱭᱞᱮᱱᱰ ᱨᱮᱠᱚ ᱛᱟᱦᱮᱱ ᱠᱟᱱᱟ, ᱡᱚᱛᱚ ᱦᱚᱲ ᱜᱮ ᱮᱠᱪᱩᱭᱮᱞᱤ ᱵᱳᱴ ᱥᱟᱦᱟᱡᱽᱡᱚ ᱛᱮᱜᱮ ᱠᱚ ᱥᱮᱱᱚᱜᱼᱟ, ᱢᱟᱱᱮ ᱡᱟᱦᱟᱸ ᱰᱟᱸᱜᱟ ᱢᱮᱱᱟᱜᱼᱟ, ᱱᱟᱹᱣᱠᱟᱹ ᱛᱮᱠᱚ ᱥᱮᱱᱚᱜᱼᱟ, ᱦᱟᱱᱟ ᱯᱟᱥᱴᱟ ᱠᱚ ᱯᱟᱨᱚᱢᱚᱜᱼᱟ᱾ ᱛᱚ ᱟᱹᱰᱤ ᱤᱱᱴᱟᱨᱮᱥᱴᱤᱝ ᱡᱟᱨᱱᱤ ᱛᱟᱦᱮᱱᱟ᱾ ᱞᱟᱥᱴ ᱴᱟᱭᱤᱢ ᱦᱚᱸᱧ ᱫᱮᱠᱷᱟᱣᱟᱫ ᱯᱮ ᱛᱟᱦᱮᱸᱫ, ᱱᱤᱭᱟᱹ ᱫᱷᱟᱣ ᱫᱚ ᱰᱨᱳᱱ ᱢᱮᱱᱟᱜᱼᱟ, ᱛᱚ ᱟᱨᱚ ᱤᱱᱴᱟᱨᱮᱥᱴᱤᱝ ᱵᱩᱡᱷᱟᱹᱜᱼᱟ᱾ ᱛᱚ ᱫᱮᱞᱟ ᱵᱚᱱ ᱵᱳᱴ ᱵᱚᱱ ᱵᱳᱴ ᱞᱮᱜᱮ᱾ ଫାଇନାଲି ଆମେ ଡଙ୍ଗା ଭିତରକୁ ଯାଉଛୁ। ୱାଓ। ଆଉ କି ନାଇଁ କୁହ? You're supposed to keep that. Actually drone ᱥᱚᱴ ᱪᱮᱫ ᱞᱮᱠᱟ ᱯᱮ ᱵᱩᱡᱷᱟᱹᱣ ᱠᱮᱜᱼᱟ? ᱞᱟᱥᱴ ᱴᱟᱭᱤᱢ ᱡᱚᱠᱷᱚᱱᱤᱧ ᱦᱮᱡ ᱞᱮᱱᱟ ᱱᱚᱰᱮ, ᱵᱟᱭ ᱛᱟᱦᱮᱸ ᱞᱮᱱᱟ ᱤᱧ ᱴᱷᱮᱱ ᱰᱨᱳᱱ, ᱵᱟᱴ ᱱᱤᱛᱚᱝ ᱤᱧ ᱴᱷᱮᱱ ᱰᱨᱳᱱ ᱢᱮᱱᱟᱜᱼᱟ᱾ ᱛᱚ ᱰᱨᱳᱱ ᱥᱚᱴ ᱮᱱᱡᱚᱭ ᱯᱮ, ᱱᱤᱛᱚᱝ ᱵᱳᱴ ᱡᱟᱨᱱᱤ ᱦᱚᱸ ᱮᱱᱡᱚᱭ ᱯᱮ, ᱟᱹᱰᱤ ᱱᱟᱯᱟᱭ ᱡᱟᱨᱱᱤ ᱦᱩᱭᱩᱜ ᱞᱟᱹᱜᱤᱫ ᱱᱟᱦᱟᱜ᱾ ᱠᱤᱪᱚ ᱠᱚᱪᱚᱜ ᱠᱟᱱᱟ, ᱛᱚ ᱫᱮᱞᱟ ᱵᱚᱱ ᱥᱴᱟᱨᱴ ᱞᱮᱜᱮ ᱵᱚᱱ᱾ ᱛᱚ ᱟᱞᱮ ᱫᱟᱜ ᱛᱮ ᱟᱞᱮ ᱯᱟᱨᱚᱢ ᱠᱟᱛᱮ ᱞᱮ ᱦᱮᱡ ᱮᱱᱟ ᱮᱠᱪᱩᱭᱮᱞᱤ ᱰᱚᱸᱜᱟ ᱛᱮ, ᱟᱨ ᱰᱚᱸᱜᱟ ᱨᱮᱭᱟᱜ ᱡᱟᱦᱟᱸ ᱡᱟᱨᱱᱤ ᱛᱟᱦᱮᱸ ᱞᱮᱱᱟ ᱟᱹᱰᱤ ᱪᱚᱨᱚᱠ ᱛᱟᱦᱮᱸ ᱞᱮᱱᱟ, ᱪᱚᱴ ᱠᱷᱚᱱ ᱰᱨᱳᱱ ᱛᱮ ᱩᱱᱟᱹᱜ ᱪᱚᱨᱚᱠ ᱧᱮᱞᱚᱜ ᱠᱟᱱ ᱛᱟᱦᱮᱸᱫ, ᱟᱨ ᱱᱚᱰᱮ ᱪᱮᱬᱮ ᱠᱚ ᱨᱟᱜᱮᱜᱼᱟ, ᱟᱨ ᱟᱹᱰᱤ ᱟᱭᱥᱳᱞᱮᱴᱮᱰ ᱯᱞᱮᱥ ᱠᱟᱱᱟ᱾ ᱟᱨ ᱱᱚᱰᱮ ᱛᱟᱞᱮ ᱜᱟᱹᱰᱤ ᱢᱮᱱᱟᱜᱼᱟ, ᱡᱟᱦᱟᱸ ᱛᱮᱫᱚ ᱱᱟᱦᱟᱜ ᱞᱮ ᱥᱮᱱᱚᱜ ᱞᱟᱹᱜᱤᱫ᱾ ᱟᱨ ᱱᱚᱣᱟ ᱜᱟᱹᱰᱤ ᱫᱚᱠᱚ ᱟᱹᱜᱩᱭᱟ ᱪᱮᱫ ᱞᱮᱠᱟ ᱨᱮᱯᱮ ᱵᱟᱲᱟᱭᱟ? ᱦᱟᱱᱮ ᱦᱟᱱᱟ ᱡᱟᱦᱟᱸ ᱚᱱᱟ ᱱᱚᱜᱼᱚ ᱱᱚᱣᱟ ᱡᱟᱦᱟᱸ ᱠᱟᱴ ᱨᱮᱭᱟᱜ ᱰᱚᱸᱜᱟ ᱢᱮᱱᱟᱜᱼᱟ, ᱚᱱᱟ ᱵᱳᱴ ᱛᱮᱠᱚ ᱟᱹᱜᱩᱭᱟ ᱯᱟᱨᱚᱢ ᱠᱟᱛᱮ ᱦᱟᱱᱟ ᱯᱟᱥᱴᱟ ᱠᱷᱚᱱ ᱱᱚᱣᱟ ᱯᱟᱥᱴᱟ᱾ ᱱᱚᱰᱮ ᱫᱚ ᱜᱷᱟᱴ ᱢᱮᱱᱟᱜᱼᱟ᱾ ᱛᱚ ᱫᱮᱞᱟ ᱵᱚᱱ ᱨᱤᱥᱳᱨᱴ ᱴᱷᱮᱱ ᱞᱮ ᱥᱮᱴᱮᱨ ᱞᱮᱱᱜᱮ, ᱡᱟᱦᱟᱸ ᱴᱷᱮᱱ ᱟᱞᱮᱭᱟᱜ ᱨᱩᱢ ᱢᱮᱱᱟᱜᱼᱟ᱾ So let's go. ᱮᱠᱪᱩᱭᱮᱞᱤ ᱟᱞᱮᱭᱟᱜ ᱜᱟᱹᱰᱤ ᱢᱟ ᱦᱟᱱᱟ ᱯᱟᱥᱴᱟ ᱨᱮᱞᱮ ᱵᱟᱹᱜᱤᱭᱟᱫᱟ, ᱱᱚᱣᱟ ᱯᱟᱥᱴᱟ ᱨᱮ ᱱᱚᱣᱟ ᱪᱷᱳᱴᱟ ᱦᱟᱹᱛᱤ ᱢᱮᱱᱟᱜᱼᱟ, ᱡᱟᱦᱟᱸ ᱛᱮᱞᱮ ᱥᱮᱱᱚᱜ ᱠᱟᱱᱟ᱾ ᱪᱷᱳᱴᱟ ᱦᱟᱹᱛᱤ ᱢᱟᱱᱮ ᱫᱚ ᱴᱟᱴᱟ ᱢᱮᱡᱤᱠ ᱠᱚ ᱡᱟᱦᱟᱸ ᱚᱱᱟ ᱤᱭᱟᱹ ᱪᱷᱳᱴᱟ ᱦᱟᱹᱛᱤ ᱠᱚ ᱢᱮᱛᱟᱜᱟᱜᱼᱟ, ᱥᱮ ᱡᱟᱹᱥᱛᱤ ᱫᱚ ᱡᱟᱢᱥᱮᱫᱽᱯᱩᱨ ᱯᱟᱥᱴᱟ ᱠᱚ ᱢᱮᱛᱟᱜᱟᱜᱼᱟ ᱪᱷᱳᱴᱟ ᱦᱟᱹᱛᱤ᱾ ᱛᱚ ᱪᱷᱳᱴᱟ ᱦᱟᱹᱛᱤ ᱛᱮᱞᱮ ᱥᱮᱱᱚᱜ ᱠᱟᱱᱟ᱾ ᱱᱚᱰᱮ ᱦᱮᱡ ᱠᱟᱛᱮ ᱨᱤᱭᱮᱞᱟᱭᱤᱡᱽ ᱮᱜᱼᱟ, ᱪᱮᱫᱟᱜ ᱥᱮ ᱱᱚᱣᱟ ᱫᱚ ᱟᱹᱰᱤ ᱟᱭᱥᱳᱞᱮᱴᱮᱰ ᱡᱟᱭᱜᱟ ᱠᱟᱱᱟ, ᱜᱚᱴᱟ ᱜᱮ ᱡᱚᱝᱜᱚᱞ ᱢᱮᱱᱟᱜᱼᱟ, ᱵᱤᱨ ᱵᱩᱨᱩ ᱢᱮᱱᱟᱜᱼᱟ᱾ ᱟᱯᱮ ᱫᱚ ᱢᱟ ᱟᱹᱰᱤ ᱜᱟᱱ ᱦᱚᱲ ᱢᱟᱱᱮ ᱵᱩᱨᱩ ᱫᱤᱥᱚᱢ ᱨᱮᱜᱮ ᱱᱟᱦᱟᱜ ᱢᱮᱱᱟᱜ ᱯᱮᱭᱟ, ᱚᱠᱚᱭ ᱠᱚ ᱢᱮᱱᱟᱜ ᱯᱮᱭᱟ᱾ ᱛᱚ ᱚᱞᱢᱳᱥᱴ ᱴᱟᱭᱤᱢ ᱤᱧ ᱢᱟ ᱵᱟᱡᱟᱨ ᱨᱤᱧ ᱛᱟᱦᱮᱱᱟ, ᱮᱱᱠᱷᱟᱱ ᱪᱮᱬᱮ ᱨᱟᱜ ᱠᱚ ᱵᱟᱹᱧ ᱟᱸᱡᱚᱢ ᱧᱟᱢᱟ, ᱵᱟᱴ ᱱᱚᱰᱮ ᱫᱚ ᱟᱹᱰᱤ ᱜᱟᱱ ᱪᱮᱬᱮ ᱢᱮᱱᱟᱜ ᱠᱚᱣᱟ, ᱪᱮᱫᱟᱜ ᱥᱮ ᱱᱚᱰᱮ ᱫᱚ ᱟᱹᱰᱤ ᱢᱟᱱᱮ ᱵᱟᱡᱟᱨ ᱠᱷᱚᱱ ᱟᱹᱰᱤ ᱥᱟᱺᱜᱤᱧ ᱜᱮᱭᱟ᱾ ᱟᱨ ᱡᱟᱹᱥᱛᱤ ᱜᱟᱹᱰᱤ ᱢᱚᱴᱚᱨ ᱵᱟᱹᱱᱩᱜ ᱟᱹᱱᱤᱡ, ᱢᱤᱫᱴᱟᱝ ᱡᱟᱦᱟᱸ ᱵᱟᱭᱤᱠ ᱠᱚᱜᱮ ᱢᱮᱱᱟᱜᱼᱟ᱾ ᱟᱨ ᱡᱟᱹᱥᱛᱤ ᱱᱚᱰᱮ ᱫᱚ ᱮᱱᱤᱢᱮᱞ ᱢᱮᱱᱟᱜ ᱠᱚᱣᱟ᱾ ᱜᱤᱫᱽᱨᱟᱹ ᱡᱚᱠᱷᱚᱱ ᱯᱤᱯᱤᱲᱤᱭᱟᱹᱝ ᱯᱮ ᱧᱮᱞ ᱟᱠᱟᱫ ᱠᱚᱣᱟ, ᱟᱨᱟᱜ ᱜᱮᱠᱚ ᱧᱮᱞᱚᱜᱼᱟ, ᱩᱱᱠᱩᱣᱟᱜ ᱪᱩᱯᱤ ᱨᱮ ᱤᱧ ᱵᱩᱨᱟᱹ ᱵᱟᱵᱮᱨ ᱵᱟᱝᱟ ᱥᱮ ᱯᱞᱟᱥᱴᱤᱠ ᱵᱟᱵᱮᱨ, ᱚᱱᱟ ᱛᱚᱞ ᱠᱟᱛᱮᱧ ᱚᱴᱟᱝ ᱠᱚ ᱛᱟᱦᱮᱸᱫ᱾ ᱵᱟᱴ ᱩᱱᱠᱩ ᱟᱨᱟᱜ ᱟᱨᱟᱜ ᱠᱚ ᱧᱮᱞᱚᱜ ᱛᱟᱦᱮᱸᱫ, ᱦᱮᱞᱤᱠᱮᱯᱴᱟᱨ ᱞᱮᱠᱟ᱾ ᱫᱟᱨᱮ ᱠᱚᱨᱮ ᱠᱚ ᱫᱩᱲᱩᱵ ᱠᱚᱜ ᱠᱷᱟᱱ ᱵᱤᱞᱤ ᱢᱟᱹᱨᱤᱪ ᱞᱮᱠᱟ ᱠᱚ ᱧᱮᱞᱚᱜᱼᱟ ᱩᱱᱠᱩ ᱯᱤᱯᱤᱲᱤᱭᱟᱹᱝ ᱫᱚ᱾ ᱵᱟᱴ ᱱᱤᱭᱟᱹ ᱦᱤᱞᱳᱜ ᱯᱤᱯᱤᱲᱤᱭᱟᱹᱝ ᱜᱮ ᱵᱟᱹᱱᱩᱜ, ᱵᱟᱠᱚ ᱧᱮᱞ ᱧᱟᱢᱚᱜ ᱠᱟᱱᱟ᱾ ᱪᱮᱬᱮ ᱦᱚᱸ, ᱜᱤᱫᱤ ᱠᱚᱦᱚᱸ ᱠᱚ ᱪᱟᱵᱟᱭᱮᱱᱟ, ᱟᱹᱰᱤᱜᱟᱱ ᱪᱮᱬᱮ ᱠᱚᱠᱚ ᱮᱱᱰ ᱪᱟᱵᱟᱭᱮᱱᱟ᱾ ᱛᱚ ᱱᱚᱰᱮ ᱦᱮᱡ ᱠᱟᱛᱮᱧ ᱨᱤᱭᱮᱞᱟᱭᱤᱡᱽ ᱡᱮ ᱟᱹᱰᱤᱜᱟᱱ ᱱᱚᱰᱮ ᱫᱚ ᱮᱱᱤᱢᱮᱞ ᱢᱮᱱᱟᱜ ᱠᱚᱜᱮᱭᱟ ᱟᱨ ᱱᱚᱣᱟ ᱠᱚᱨᱮ ᱠᱚ ᱚᱲᱟᱜ ᱟᱠᱟᱫᱼᱟ᱾ ᱜᱟᱯᱟ ᱱᱟᱦᱟᱜ ᱟᱹᱛᱩ ᱠᱚ ᱱᱟᱦᱟᱜ ᱤᱧ ᱫᱟᱬᱟ ᱦᱚᱪᱚ ᱯᱮᱭᱟ᱾ ᱛᱚ ᱱᱚᱰᱮ ᱦᱟᱱᱥ ᱮ ᱥᱮᱱ ᱟᱠᱟᱱᱟ, ᱦᱟᱱᱥᱟᱜ ᱢᱤᱫᱴᱟᱝ NGO through ᱛᱮ ᱱᱚᱰᱮ ᱢᱤᱫᱴᱟᱝ ᱥᱠᱩᱞ ᱢᱮᱱᱟᱜᱼᱟ, ᱡᱟᱦᱟᱸ ᱴᱷᱮᱱ ᱫᱚ ᱯᱨᱚᱡᱮᱠᱴ ᱥᱮᱱᱚᱜ ᱠᱟᱱᱟ ᱛᱟᱭ, ᱡᱟᱦᱟᱸ ᱴᱷᱮᱱ ᱫᱚ ᱱᱚᱣᱟ ᱮᱠᱪᱩᱭᱮᱞᱤ ᱱᱚᱰᱮ ᱫᱚ ᱟᱹᱰᱤ ᱟᱭᱥᱳᱞᱮᱴᱮᱰ ᱡᱟᱭᱜᱟ ᱠᱟᱱᱟ, ᱡᱟᱦᱟᱸ ᱫᱚ ᱟᱭᱞᱮᱱᱰ ᱠᱟᱱᱟ᱾ ᱱᱚᱰᱮ ᱠᱷᱚᱱ ᱜᱟᱹᱰᱤ ᱢᱚᱴᱚᱨ ᱥᱩᱵᱤᱫᱷᱟ ᱵᱟᱹᱱᱩᱜ ᱟᱹᱱᱤᱡ᱾ ᱛᱚ ᱚᱱᱟ ᱠᱷᱟᱹᱛᱤᱨ ᱥᱠᱩᱞ ᱜᱤᱫᱽᱨᱟᱹ ᱱᱚᱰᱮ ᱜᱮᱠᱚ ᱯᱟᱲᱦᱟᱜᱼᱟ᱾ ᱱᱚᱰᱮ ᱜᱮ ᱟᱹᱰᱤᱜᱟᱱ ᱚᱲᱟᱜ ᱢᱮᱱᱟᱜᱼᱟ, 1000 ᱠᱷᱚᱱ ᱡᱟᱹᱥᱛᱤ ᱚᱲᱟᱜ ᱢᱮᱱᱟᱜᱼᱟ᱾ ᱛᱚ ᱱᱚᱰᱮ ᱛᱚ ᱱᱚᱰᱮ ᱟᱡ ᱜᱤᱫᱽᱨᱟᱹ ᱮᱠᱪᱩᱭᱮᱞᱤ ᱠᱚᱢᱯᱤᱭᱩᱴᱟᱨ ᱠᱞᱟᱥ ᱠᱚ, ᱥᱠᱩᱞ ᱠᱚ ᱱᱚᱰᱮ ᱮᱵᱷᱨᱤ ᱥᱮᱴᱟᱨᱰᱮ ᱥᱟᱱᱰᱮ ᱦᱤᱡᱩᱜ ᱜᱮᱭᱟᱭ᱾ ᱛᱚ ᱩᱱᱤ ᱚᱸᱰᱮ ᱜᱤᱫᱽᱨᱟᱹ ᱥᱟᱞᱟᱜ ᱨᱚᱯᱚᱲ ᱵᱟᱲᱟᱜ ᱠᱟᱱᱟ᱾ ᱛᱚ ᱤᱧ ᱱᱚᱛᱮᱧ ᱫᱟᱬᱟ ᱵᱟᱲᱟᱧ ᱦᱮᱡ ᱧᱚᱜ ᱠᱟᱱᱟ᱾ ᱛᱚ ᱛᱟᱨᱯᱚᱨᱮ ᱱᱟᱦᱟᱜ ᱟᱞᱮ ᱞᱮ ᱥᱮᱱᱚᱜᱼᱟ ᱟᱞᱮᱭᱟᱜ ᱨᱤᱥᱳᱨᱴ ᱛᱮ᱾ ᱛᱚ ᱫᱮᱞᱟᱝ ᱵᱚᱱ᱾ ᱥᱳ ᱱᱚᱰᱮ ᱟᱭᱞᱮᱱᱰ ᱴᱷᱮᱱ ᱦᱮᱡ, ᱨᱩᱢ ᱴᱷᱮᱱ ᱦᱮᱡ ᱠᱟᱛᱮ ᱞᱮ ᱥᱮᱴᱮᱨ ᱟᱠᱟᱱᱟ᱾ ᱱᱚᱰᱮ ᱧᱮᱞ ᱯᱮ, ᱢᱤᱫᱴᱟᱝ ᱱᱚᱰᱮ ᱵᱟᱨᱭᱟ ᱥᱤᱢ ᱮ ᱟᱹᱜᱩ ᱟᱠᱟᱫ ᱠᱚᱣᱟ᱾ ᱧᱮᱞ ᱢᱮ, ᱵᱟᱨᱭᱟ ᱥᱤᱢ ᱮ ᱜᱚᱡ ᱦᱚᱪᱚ ᱟᱠᱟᱫ ᱠᱚᱣᱟ᱾ ᱢᱮᱛᱟᱫ ᱫᱤᱭᱟᱹᱧ ᱚᱸᱰᱮ ᱥᱤᱢ ᱜᱚᱡ ᱦᱚᱪᱚ ᱠᱚᱢ, ᱫᱮᱥᱤ ᱥᱤᱢ, ᱡᱟᱦᱟᱸ ᱟᱹᱛᱩ ᱨᱮᱠᱚ ᱛᱟᱦᱮᱱᱟ᱾ ᱵᱟᱨᱭᱟ ᱥᱤᱢ 3 ᱠᱤᱞᱳ ᱜᱟᱱ ᱡᱤᱞ ᱦᱩᱭᱩᱜᱼᱟ, ᱯᱩᱱ ᱦᱚᱲ ᱞᱮ ᱦᱮᱡ ᱟᱠᱟᱱᱟ, ᱡᱚᱢ ᱪᱟᱵᱟ ᱫᱟᱲᱮᱭᱟᱜᱼᱟ ᱪᱮᱞᱮ ᱵᱟᱝᱟ᱾ ᱱᱚᱛᱮ ᱨᱮ ᱧᱮᱞ ᱯᱮ, ᱯᱟᱹᱨᱣᱟᱹ ᱠᱚ ᱫᱚᱦᱚ ᱟᱠᱟᱫᱟ, ᱱᱚᱰᱮ ᱫᱚ ᱡᱚᱛᱚ ᱮᱵᱮᱞᱮᱵᱚᱞ ᱢᱮᱱᱟᱜᱼᱟ᱾ ᱵᱟᱴ ᱫᱤᱱ ᱵᱮᱲᱟ ᱱᱟᱦᱟᱜ ᱤᱧ ᱫᱮᱠᱷᱟᱣ ᱟᱯᱮ᱾ ᱱᱤᱛᱚᱝ ᱫᱚ ᱡᱤᱞ ᱟᱫᱷᱟ ᱫᱚ ᱱᱟᱦᱟᱜ ᱤᱧ ᱩᱛᱩᱭᱟ, ᱟᱫᱷᱟ ᱫᱚ ᱱᱟᱦᱟᱜ ᱤᱧ ᱞᱟᱫᱟ, ᱞᱟᱫ ᱵᱮᱱᱟᱣ ᱦᱩᱭᱩᱜᱼᱟ ᱫᱮᱥᱤ ᱥᱴᱟᱭᱤᱞ ᱨᱮ᱾ ᱛᱚ ᱱᱤᱛᱚᱜ ᱞᱮ ᱥᱮᱴᱮᱨ ᱟᱠᱟᱱᱟ, ᱱᱚᱰᱮ ᱧᱩᱛ ᱜᱮᱭᱟ, ᱛᱚ ᱱᱤᱛᱚᱜ ᱪᱚᱸᱫᱟᱧ ᱮᱦᱚᱵ ᱞᱮᱜᱮ᱾ ᱛᱚ ᱱᱚᱰᱮ ᱥᱤᱢ ᱱᱤᱡᱮ ᱜᱮ ᱜᱮᱫ ᱦᱩᱭᱩᱜ ᱠᱟᱱᱟ, ᱪᱮᱫᱟᱜ ᱥᱮ ᱚᱠᱚᱭ ᱦᱚᱸ ᱱᱚᱰᱮ ᱵᱟᱹᱱᱩᱜ ᱠᱚᱣᱟ, ᱚᱱᱟ ᱠᱷᱟᱹᱛᱤᱨ᱾ ᱛᱚ ᱫᱤᱱ ᱵᱮᱲᱟ ᱞᱮᱠᱷᱟᱱ ᱫᱚ ᱦᱩᱭ ᱠᱚᱜᱼᱟ, ᱵᱟᱴ ᱧᱤᱫᱟᱹ ᱟᱠᱟᱱᱟ ᱥᱮ᱾ ᱛᱚ ᱱᱚᱰᱮ ᱡᱤᱞ ᱞᱟᱫ ᱵᱟᱠᱷᱨᱟᱧ ᱨᱮᱰᱤ ᱟᱠᱟᱫ, ᱱᱚᱰᱮ ᱠᱟᱭᱨᱟ ᱥᱟᱠᱟᱢ ᱢᱮᱱᱟᱜᱼᱟ᱾ ᱟᱨ ᱱᱚᱣᱟ ᱫᱚ ᱩᱛᱩ ᱵᱟᱠᱷᱨᱟ ᱩᱱᱟᱹᱜ ᱰᱷᱮᱨ ᱡᱤᱞᱤᱧ ᱫᱚᱦᱚ ᱟᱠᱟᱫᱼᱟ, ᱱᱚᱣᱟ ᱫᱚ 1 ᱠᱤᱞᱳ ᱜᱟᱱ ᱫᱚᱧ ᱞᱟᱫ ᱜᱤᱧ ᱞᱟᱫᱮᱜᱼᱟ, ᱱᱚᱣᱟ ᱫᱚ ᱡᱚᱢ ᱵᱟᱠᱷᱨᱟ ᱩᱱᱟᱹᱜ ᱰᱷᱮᱨ ᱡᱤᱞ ᱫᱚ᱾ ᱛᱚ ᱱᱚᱣᱟ ᱱᱟᱦᱟᱜ ᱠᱟᱭᱨᱟ ᱥᱟᱠᱟᱢ ᱛᱮ ᱯᱮᱠ ᱠᱟᱛᱮ, ᱟᱞᱩᱢᱤᱱᱤᱭᱟᱢ ᱯᱷᱚᱭᱮᱞ ᱨᱮ ᱯᱮᱠ ᱠᱟᱛᱮ, ᱪᱮᱫᱟᱜ ᱥᱮ ᱱᱚᱰᱮ ᱢᱟ ᱪᱟᱨᱮᱡ ᱠᱚ ᱟᱨ ᱤᱭᱟᱹ ᱠᱚᱢᱟ ᱵᱟᱭ ᱧᱟᱢᱚᱜᱼᱟ, ᱛᱚ ᱚᱱᱟ ᱱᱟᱦᱟᱜ ᱥᱮᱸᱜᱮᱞ ᱱᱟᱦᱟᱜ ᱤᱧ ᱫᱚᱦᱚᱭᱟ᱾ ᱛᱚ ᱚᱱᱠᱟ ᱯᱞᱟᱱ ᱢᱮᱱᱟᱜᱼᱟ᱾ ᱯᱷᱟᱭᱱᱟᱞᱤ ᱱᱚᱣᱟ ᱱᱟᱦᱟᱜ ᱡᱤᱞ ᱨᱟᱯᱟᱜ ᱵᱟᱠᱷᱨᱟ ᱨᱮᱰᱤ ᱟᱠᱟᱫ ᱟᱹᱧ, ᱞᱟᱫ ᱛᱤᱧ᱾ ᱟᱨ ᱞᱟᱫ ᱫᱚ ᱟᱞᱩᱢᱤᱱᱤᱭᱟᱢ ᱯᱷᱚᱭᱮᱞ ᱟᱨ ᱥᱟᱠᱟᱢ ᱵᱷᱤᱛᱤᱨ ᱨᱮ ᱢᱮᱱᱟᱜᱼᱟ, ᱵᱟᱴ ᱪᱟᱨᱮᱡ ᱵᱟᱹᱱᱩᱜ ᱠᱷᱟᱹᱛᱤᱨ ᱛᱮ ᱱᱚᱣᱟ ᱛᱮ ᱱᱚᱝᱠᱟᱧ ᱞᱟᱫ ᱟᱠᱟᱫᱼᱟ, ᱧᱮᱞ ᱯᱮ᱾ ᱛᱚ ᱤᱥᱤᱱ ᱞᱮᱜᱮ ᱵᱚᱱ ᱥᱮᱸᱜᱮᱞ ᱨᱮᱜᱮ ᱵᱚᱱ᱾ ᱱᱚᱰᱮ ᱮᱠᱪᱩᱭᱮᱞᱤ ᱛᱮᱦᱮᱧ ᱜᱮᱥ ᱵᱟᱹᱱᱩᱜ ᱟᱹᱱᱤᱡ, ᱛᱚ ᱚᱱᱟ ᱠᱷᱟᱹᱛᱤᱨ ᱛᱮᱦᱮᱧ ᱫᱚ ᱪᱩᱞᱦᱟᱹ ᱨᱮᱜᱮ ᱞᱮ ᱪᱚᱸᱫᱟᱭᱟ᱾ ᱞᱟᱛᱟᱨ ᱨᱮ ᱪᱩᱞᱦᱟᱹ ᱨᱮ ᱫᱟᱠᱟ ᱞᱮ ᱪᱚᱸᱫᱟ ᱟᱠᱟᱫᱼᱟ᱾ ᱱᱚᱣᱟ ᱫᱚ ᱠᱩᱭᱞᱟᱹ, ᱠᱟᱴ ᱠᱩᱭᱞᱟᱹ ᱠᱟᱱᱟ, ᱚᱱᱟᱛᱮ ᱪᱩᱞᱦᱟᱹ ᱠᱚ ᱵᱮᱱᱟᱣ ᱟᱠᱟᱫᱼᱟ ᱱᱚᱝᱠᱟ᱾ ᱱᱚᱰᱮ ᱜᱮ ᱡᱤᱞ ᱦᱚᱸᱧ ᱨᱟᱯᱟᱜᱮᱜᱼᱟ᱾ ᱛᱚ ᱤᱥᱤᱱ ᱞᱮᱱ ᱜᱮᱛᱤᱧ, ᱛᱟᱨᱯᱚᱨᱮ ᱱᱚᱰᱮ ᱜᱮ ᱱᱟᱦᱟᱜ ᱡᱤᱞ ᱱᱟᱦᱟᱜ ᱤᱧ ᱪᱚᱸᱫᱟᱭᱟ᱾ ᱮᱠᱪᱩᱭᱮᱞᱤ ᱱᱤᱛᱚᱝ ᱡᱤᱞ ᱤᱧ ᱩᱛᱩᱭᱮᱜᱼᱟ, ᱩᱱᱟᱹᱜ ᱰᱷᱮᱨ ᱡᱤᱞ ᱟᱨ ᱟᱫᱟ ᱨᱟᱹᱥᱩᱱ ᱱᱤᱱᱟᱹᱜ ᱜᱟᱱ ᱢᱮᱱᱟᱜᱼᱟ᱾ ᱨᱟᱹᱥᱩᱱ ᱦᱚᱸ ᱵᱟᱹᱱᱩᱜ ᱟᱹᱱᱤᱡ, ᱠᱷᱟᱹᱞᱤ ᱟᱫᱟ ᱟᱨ ᱯᱮᱸᱭᱟᱡᱽ ᱵᱟᱨᱭᱟ ᱛᱟᱦᱮᱸ ᱞᱮᱱᱟ᱾ ᱱᱩᱠᱩ ᱢᱟ ᱢᱚᱥᱞᱟ ᱵᱟᱠᱚ ᱡᱚᱢᱟ, ᱰᱟᱭᱨᱮᱠᱴ ᱛᱤᱠᱤ ᱠᱟᱛᱮ ᱠᱚ ᱡᱚᱢᱟ ᱥᱮ, ᱛᱚ ᱚᱱᱟ ᱠᱷᱟᱹᱛᱤᱨ᱾ ᱛᱚ ᱱᱤᱛᱚᱝ ᱤᱧ ᱩᱛᱩ ᱞᱮᱜᱮ, ᱩᱛᱩ ᱦᱩᱭ ᱞᱮᱜᱤᱧ ᱫᱮᱠᱷᱟᱣ ᱟᱯᱮ ᱱᱟᱦᱟᱜ᱾ ᱟᱨ ᱞᱟᱫ ᱡᱤᱞ ᱫᱚ ᱨᱮᱰᱤ ᱟᱠᱟᱱᱟ, ᱚᱱᱟ ᱱᱟᱦᱟᱜ ᱱᱤᱛᱚᱝ ᱱᱟᱦᱟᱜ ᱤᱧ ᱨᱟᱲᱟᱭᱟ ᱱᱟᱦᱟᱜ ᱞᱟᱫ᱾ They have aki. What can we buy aki, the food? Aki is not there, my dear. Chicken ᱯᱚᱛᱨᱚ ᱯᱳᱲᱟ᱾ What's the name of this? It's okay. What's its name? Chicken petrobula? ᱯᱳᱲᱟ᱾ Pura. Petrobula. Guys, right now our chicken petrobula is final. ᱛᱟᱦᱞᱮ ᱡᱤᱞ ᱨᱟᱯᱟᱜ ᱢᱮᱱᱟᱜᱼᱟ, ᱡᱤᱞ ᱞᱟᱫ, ᱟᱨ ᱱᱩᱠᱩ ᱱᱟᱦᱟᱜ ᱠᱚ ᱱᱤᱛᱚᱝ ᱠᱚ ᱡᱚᱢ ᱠᱟᱛᱮ ᱠᱚ ᱴᱨᱟᱭᱟ ᱪᱮᱫ ᱞᱮᱠᱟ ᱵᱩᱡᱷᱟᱹᱜ ᱠᱟᱱᱟ᱾ Kidari? Hapana. ᱛᱚ ᱱᱚᱰᱮ ᱯᱷᱟᱭᱱᱟᱞᱤ ᱡᱚᱢᱟᱜ ᱤᱧ ᱨᱮᱰᱤ ᱟᱠᱟᱫᱼᱟ᱾ ᱱᱚᱣᱟ ᱫᱚ ᱪᱤᱠᱮᱱ ᱤᱧ ᱩᱛᱩ ᱞᱮᱜᱼᱟ, ᱱᱚᱰᱮ ᱪᱤᱠᱮᱱ ᱟᱨ ᱫᱟᱠᱟ ᱛᱤᱧ ᱢᱮᱱᱟᱜᱼᱟ, ᱵᱟᱴ ᱟᱠᱚ ᱫᱚ ᱩᱜᱟᱞᱤ ᱟᱨ ᱫᱟᱠᱟ ᱠᱚ ᱡᱚᱢᱟ᱾ ᱱᱚᱣᱟ ᱫᱚ ᱩᱜᱟᱞᱤ ᱠᱟᱱᱟ ᱟᱨ ᱱᱚᱣᱟ ᱫᱚ ᱪᱤᱠᱮᱱ᱾ ᱩᱜᱟᱞᱤ ᱟᱨ ᱪᱤᱠᱮᱱ ᱠᱚ ᱡᱚᱢᱟ ᱟᱠᱚ ᱫᱚ᱾ ᱟᱨ ᱱᱚᱰᱮ ᱛᱟᱠᱚ ᱦᱟᱹᱠᱩ ᱩᱛᱩ ᱢᱮᱱᱟᱜᱼᱟ, ᱡᱟᱦᱟᱸ ᱫᱚ ᱫᱟᱜ ᱨᱮ ᱯᱩᱨᱟᱹ ᱛᱤᱠᱤ ᱞᱮᱠᱟ ᱧᱮᱞᱚᱜᱼᱟ᱾ ᱣᱟᱣ᱾ ᱥᱳ ᱮᱠᱪᱩᱭᱮᱞᱤ ᱱᱚᱰᱮ ᱡᱚᱢᱟᱜ ᱢᱮᱱᱟᱜᱼᱟ, ᱱᱤᱛᱚᱜ ᱱᱟᱦᱟᱜ ᱞᱮ ᱡᱚᱢᱟ᱾ ᱟᱨ ᱛᱮᱦᱮᱧ ᱮᱠᱪᱩᱭᱮᱞᱤ ᱵᱳᱴ ᱨᱟᱭᱤᱰ, ᱤᱧ ᱦᱤᱥᱟᱹᱵ ᱛᱮ ᱵᱳᱴ ᱨᱟᱭᱤᱰ ᱜᱮ ᱵᱮᱥᱴ ᱛᱟᱦᱮᱸ ᱞᱮᱱᱟ᱾ ᱟᱨ ᱦᱮᱡ ᱠᱟᱛᱮ ᱡᱤᱞ ᱞᱟᱫ ᱤᱧ ᱡᱚᱢ ᱦᱚᱪᱚ ᱠᱮᱫ ᱠᱚᱣᱟ᱾ ᱱᱤᱛᱚᱝ ᱫᱟᱠᱟ ᱟᱨ ᱡᱤᱞ ᱠᱚᱧ ᱵᱮᱱᱟᱣ ᱟᱠᱟᱫ, ᱡᱚᱢᱟᱠᱚ᱾ ᱟᱨ ᱤᱧ ᱦᱚᱸ ᱱᱟᱜ ᱤᱧ ᱡᱚᱢᱟ᱾ ᱟᱨ ᱥᱮᱛᱟᱜ ᱠᱷᱚᱱ ᱫᱟᱠᱟ ᱵᱟᱹᱧ ᱡᱚᱢ ᱟᱠᱟᱫ, ᱪᱮᱫᱟᱜ ᱥᱮ ᱴᱮᱸᱜᱮ ᱴᱮᱸᱜᱮ ᱵᱷᱤᱰᱤᱭᱳ ᱮᱰᱤᱴ ᱤᱧ ᱜᱚᱴᱟ ᱧᱤᱫᱟᱹ ᱡᱟᱹᱯᱤᱫ, ᱪᱮᱫ ᱠᱚᱪᱚ ᱡᱟᱹᱯᱤᱫ ᱦᱚᱸ ᱵᱟᱹᱧ ᱡᱟᱹᱯᱤᱫ ᱟᱠᱟᱫ᱾ ᱦᱚᱞᱟ ᱧᱤᱫᱟᱹ ᱡᱚᱢ ᱦᱚᱸ ᱵᱟᱹᱧ ᱡᱚᱢ ᱞᱮᱜᱼᱟ ᱥᱮᱛᱟᱜ, ᱪᱮᱫᱟᱜ ᱥᱮ ᱦᱟᱱᱥ ᱵᱷᱮᱜᱟᱨ ᱥᱮᱫ ᱞᱮ ᱥᱮᱱ ᱞᱮᱱᱟ ᱠᱟᱹᱢᱤ ᱵᱟᱠᱷᱨᱟ᱾ ᱤᱧ ᱵᱨᱮᱰ ᱤᱧ ᱡᱚᱢ ᱞᱮᱜᱼᱟ, ᱫᱟᱠᱟ ᱠᱚ ᱵᱟᱹᱞᱤᱧ ᱪᱚᱸᱫᱟ ᱞᱮᱜᱼᱟ᱾ ᱛᱚ ᱱᱤᱛᱚᱝ ᱫᱟᱠᱟ ᱠᱚ ᱡᱚᱢ ᱵᱟᱲᱟ ᱠᱟᱛᱮ ᱨᱮᱥᱴ ᱟᱹᱧ᱾ ᱟᱨ ᱛᱮᱦᱮᱧ ᱫᱚ ᱵᱷᱤᱰᱤᱭᱳ ᱠᱚ ᱵᱟᱹᱧ ᱮᱰᱤᱴ ᱵᱟᱲᱟᱭᱟ, ᱛᱮᱦᱮᱧ ᱫᱚ ᱡᱟᱹᱯᱤᱫᱟ ᱥᱤᱫᱷᱟᱹ᱾ ᱛᱚ ᱜᱟᱯᱟ ᱥᱮᱛᱟᱜ ᱱᱚᱰᱮᱱᱟᱜ ᱵᱷᱤᱭᱩ ᱱᱟᱦᱟᱜ ᱤᱧ ᱫᱮᱠᱷᱟᱣ ᱟᱯᱮᱭᱟ ᱰᱨᱳᱱ ᱛᱮ᱾ ᱟᱨ ᱟᱹᱛᱩ ᱱᱟᱦᱟᱜ ᱵᱚᱱ ᱫᱟᱬᱟᱱᱟ, ᱱᱚᱰᱮᱱᱟᱜ ᱴᱨᱟᱰᱤᱥᱚᱱᱟᱞ ᱰᱮᱱᱥ ᱠᱚ ᱱᱟᱦᱟᱜ ᱵᱚᱱ ᱧᱮᱞᱟ ᱱᱟᱦᱟᱜ, ᱴᱨᱟᱰᱤᱥᱚᱱᱟᱞ ᱯᱷᱩᱰ ᱠᱚ ᱱᱟᱦᱟᱜ᱾ ᱛᱚ ᱱᱚᱣᱟ ᱵᱷᱤᱰᱤᱭᱳ ᱵᱟᱠᱷᱨᱟ ᱫᱚ ᱱᱤᱱᱟᱹᱜ ᱜᱮ ᱛᱟᱦᱮᱸ ᱞᱮᱱᱟ᱾ ᱱᱚᱣᱟ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ ᱥᱟᱱᱟᱢ ᱠᱚ, ᱵᱟᱭ ᱵᱟᱭ, ᱦᱤᱨᱞᱟᱹ ᱢᱟᱨᱟᱝ ᱵᱩᱨᱩ᱾